ᱦᱟᱭ ᱯᱷᱨᱮᱱᱰ, ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱱᱟᱯᱟᱭ ᱜᱮᱭᱟ ᱯᱮ ᱟᱨ ᱤᱧ ᱦᱚᱸᱧ ᱱᱟᱯᱟᱭ ᱜᱮᱭᱟ᱾ ᱛᱚ ᱛᱤᱦᱤᱧ ᱫᱚ ᱢᱤᱱᱟᱹᱧᱟ ᱢᱟᱸᱡᱟᱵᱟᱲᱤ ᱟᱛᱳ ᱨᱮ᱾ ᱱᱚᱰᱮ ᱭᱩᱛᱷ ᱞᱤᱰᱟᱨᱥᱤᱯ ᱴᱨᱮᱱᱤᱝ ᱢᱮᱱᱟᱜᱼᱟ ᱟᱨ ᱱᱚᱣᱟ ᱴᱨᱮᱱᱤᱝ ᱵᱤᱥᱚᱭ ᱛᱮ ᱯᱮᱱᱰᱮᱞ ᱠᱚ ᱵᱮᱱᱟᱜ ᱠᱟᱱᱟ ᱟᱨ ᱱᱚᱣᱟ ᱵᱮᱱᱟᱣ ᱨᱮ ᱠᱟᱹᱢᱤ ᱨᱮ ᱤᱧ ᱦᱚᱸ ᱥᱮᱞᱮᱫ ᱢᱤᱱᱟᱹᱧᱟ᱾ ᱟᱫᱚ ᱫᱮᱞᱟ ᱵᱚᱱ ᱧᱮᱞᱟ ᱞᱟᱦᱟ ᱥᱮᱫ᱾ ᱯᱮᱱᱰᱮᱞ ᱠᱟᱹᱢᱤ ᱥᱴᱟᱨᱴ, ᱚᱱᱠᱟ ᱞᱮ ᱠᱟᱹᱢᱤᱭᱮᱫ ᱛᱟᱦᱮᱱᱟ᱾ ᱰᱟᱭᱱᱤᱝ ᱨᱮ ᱞᱟᱹᱜᱤᱫ ᱰᱮᱥᱠ ᱵᱮᱧᱪ ᱟᱹᱜᱩᱭᱮᱱᱟ, ᱟᱫᱚ ᱚᱱᱟ ᱠᱚ ᱨᱮᱰ ᱮᱫᱟ᱾ ᱱᱚᱣᱟ ᱫᱚ ᱯᱮᱲᱟ ᱦᱚᱲ ᱡᱤᱨᱟᱹᱜ ᱚᱲᱟᱜ ᱠᱟᱱᱟ ᱟᱨ ᱵᱟᱝ ᱥᱟᱹᱛ ᱠᱟᱱᱟ ᱠᱟᱹᱢᱤ, ᱟᱫᱚ ᱢᱤᱫ ᱜᱷᱟᱹᱲᱤ ᱛᱟᱭᱚᱢ ᱥᱟᱹᱛᱟᱹᱜᱼᱟ ᱱᱟᱦᱟᱜ᱾ ᱟᱨ ᱱᱚᱣᱟᱴᱟᱜ ᱫᱚ VIP ᱯᱮᱲᱟ ᱡᱤᱨᱟᱹᱜ ᱞᱟᱹᱜᱤᱫ ᱠᱟᱱᱟ ᱟᱨ ᱱᱚᱣᱟ ᱫᱚ ᱯᱨᱟᱭ ᱥᱟᱹᱛ ᱠᱟᱱᱟ᱾ ᱱᱚᱣᱟ ᱫᱚ ᱰᱟᱭᱱᱤᱝ ᱠᱟᱱᱟ ᱟᱨ ᱰᱟᱭᱱᱤᱝ ᱨᱮᱭᱟᱜ ᱠᱟᱹᱢᱤ ᱪᱟᱞᱟᱜ ᱠᱟᱱᱟ᱾ ᱦᱟᱲᱟᱢ ᱦᱚᱲ ᱠᱚᱫᱚ ᱠᱚ ᱫᱩᱲᱩᱵ ᱵᱟᱲᱟᱣ ᱠᱟᱱᱟ ᱟᱨ ᱠᱚᱲᱟ ᱠᱚᱫᱚ ᱠᱟᱹᱢᱤ ᱨᱮᱜᱮ ᱢᱮᱱᱟᱜ ᱠᱚᱣᱟ᱾ ᱦᱟᱲᱟᱢ ᱦᱚᱲ ᱫᱚᱠᱚ ᱠᱟᱹᱢᱤ ᱞᱟᱸᱜᱟᱭᱮᱱᱟ, ᱚᱱᱟ ᱛᱮᱠᱚ ᱫᱩᱲᱩᱵ ᱠᱟᱱᱟ ᱟᱨ ᱠᱚ ᱞᱮᱠᱪᱟᱨ ᱫᱟ᱾ ᱟᱨ ᱩᱱᱠᱩ ᱠᱚᱲᱟ ᱠᱚᱫᱚ ᱪᱚᱴ ᱨᱮ ᱫᱮᱡ ᱠᱟᱛᱮ ᱠᱚ ᱠᱟᱹᱢᱤ ᱠᱟᱱᱟ᱾ ᱯᱨᱳᱜᱨᱟᱢ ᱯᱮᱱᱰᱮᱞ ᱫᱚ ᱯᱨᱟᱭ ᱥᱟᱹᱛ ᱮᱱᱟ᱾ ᱱᱚᱜᱼᱚᱭ ᱧᱮᱞᱚᱜ ᱠᱟᱱᱟ, ᱟᱹᱰᱤ ᱢᱚᱡᱽ ᱠᱚ ᱵᱮᱱᱟᱣ ᱠᱮᱫᱟ, ᱡᱩᱱ ᱠᱚ ᱰᱮᱠᱳᱨᱮᱥᱚᱱ ᱠᱟᱫᱟ, ᱟᱹᱰᱤ ᱢᱚᱡᱽ ᱯᱮᱱᱰᱮᱞ ᱠᱚ ᱵᱮᱱᱟᱣ ᱥᱟᱹᱛ ᱠᱮᱫᱟ᱾ ᱱᱚᱜᱼᱚᱭ ᱵᱟᱨᱦᱮ ᱥᱮᱫ ᱱᱚᱜᱼᱚ ᱱᱚᱣᱟ ᱠᱚ ᱯᱞᱟᱥᱴᱤᱠ ᱵᱚᱥᱛᱟ ᱫᱚᱠᱚ ᱜᱤᱰᱤᱭᱟ ᱱᱟᱦᱟᱜ, ᱟᱫᱚ ᱵᱟᱠᱚ ᱜᱤᱰᱤ ᱠᱟᱫᱟ, ᱟᱫᱚ ᱢᱤᱫ ᱜᱷᱟᱹᱲᱤ ᱛᱟᱭᱚᱢ ᱠᱚ ᱜᱤᱰᱤᱭᱟ᱾ ᱟᱨ ᱱᱚᱜᱼᱚᱭ ᱵᱷᱤᱛᱨᱤ ᱫᱚ ᱯᱨᱟᱭ ᱥᱟᱹᱛ ᱮᱱᱟ, ᱰᱮᱠᱳᱨᱮᱥᱚᱱ ᱠᱚ ᱥᱟᱹᱛ ᱮᱱᱟ, ᱮᱠᱮᱱ ᱠᱟᱨᱮᱱᱴ ᱣᱟᱭᱨᱤᱝ ᱞᱟᱹᱜᱤᱫ ᱛᱷᱚᱲᱟ ᱵᱟᱹᱠᱤ ᱢᱮᱱᱟᱜᱼᱟ, ᱵᱟᱫ ᱵᱟᱹᱠᱤ ᱫᱚ ᱥᱟᱹᱛ ᱮᱱᱟ᱾ ᱟᱨ ᱠᱟᱹᱢᱤ ᱨᱮᱜᱮ ᱢᱮᱱᱟᱜ ᱠᱚᱣᱟ ᱢᱤᱫ ᱵᱟᱨ ᱠᱚ᱾ ᱱᱚᱜᱼᱚᱭ ᱫᱚ ᱱᱩᱠᱩ ᱰᱮᱠᱳᱨᱮᱥᱚᱱ ᱠᱚᱢᱤᱴᱤ ᱠᱟᱱᱟ ᱠᱚ, ᱟᱫᱚ ᱠᱟᱹᱢᱤ ᱞᱟᱸᱜᱟᱣ ᱠᱟᱱᱛᱮ ᱵᱚᱞᱮ ᱛᱷᱚᱲᱟ ᱪᱟ ᱠᱚ ᱧᱩᱭᱫᱟ, ᱡᱤᱨᱟᱹᱣ ᱵᱟᱲᱟᱣ ᱠᱟᱱᱟ ᱠᱚ᱾ ᱟᱨᱦᱚᱸ ᱯᱟᱥᱮᱡ ᱠᱟᱹᱢᱤ ᱵᱟᱝ ᱥᱟᱹᱛ ᱠᱟᱱ ᱟᱨ ᱠᱚ ᱠᱟᱹᱢᱤᱭᱟ᱾ ᱟᱫᱚ ᱛᱮᱦᱮᱧ ᱫᱚ ᱱᱤᱱᱟᱹᱜ ᱫᱷᱟᱹᱵᱤᱡ ᱤᱧ ᱩᱫᱩᱜ ᱟᱵᱚᱱ ᱠᱟᱱᱟ᱾ ᱵᱟᱭ᱾